ᱦᱮᱞᱳ ᱜᱟᱛᱮ ᱠᱚ, ᱥᱟᱱᱟᱢ ᱠᱚ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱜᱼᱟ ᱯᱩᱱᱟᱹᱢ ᱥᱚᱨᱮᱱ ᱵᱟᱵᱚᱛ ᱨᱮ᱾ ᱯᱩᱱᱟᱹᱢ ᱥᱚᱨᱮᱱ ᱚᱠᱚᱭ ᱫᱚ ᱵᱟᱝᱜᱟᱞ ᱨᱮᱱ ᱠᱟᱱᱟᱭ, ᱮᱠᱫᱚᱢ ᱫᱷᱩᱢᱮ ᱢᱟᱪᱟᱣ ᱠᱮᱫᱟ ᱱᱚᱣᱟ ᱡᱷᱟᱲᱠᱷᱚᱸᱰ ᱨᱮ ᱦᱮᱡ ᱠᱟᱛᱮ᱾ ᱱᱤᱛᱚᱜ ᱱᱚᱝᱠᱟ ᱱᱩᱭ ᱯᱷᱮᱢᱟᱥ ᱮᱱᱟ, ᱱᱚᱝᱠᱟᱭ ᱯᱷᱮᱢᱟᱥ ᱮᱱᱟ ᱮᱠᱫᱚᱢ ᱯᱩᱨᱟᱹ ᱥᱳᱥᱟᱞ ᱢᱤᱰᱤᱭᱟ ᱨᱮ, ᱟᱨ ᱦᱟᱹᱱᱤ ᱱᱟᱹᱭ ᱴᱷᱮᱡ ᱮᱠᱫᱚᱢ ᱱᱩᱭᱟᱜ ᱪᱟᱨᱪᱟ ᱠᱟᱡᱟᱠ ᱪᱟᱞᱟᱜ ᱠᱟᱱᱟ᱾ ᱡᱟᱦᱟᱸᱭ ᱴᱷᱮᱡ ᱜᱮᱢ ᱪᱟᱞᱟᱜᱼᱟ, ᱡᱟᱦᱟᱸᱭ ᱠᱚᱲᱟ ᱠᱚ ᱴᱷᱮᱡ ᱜᱮᱢ ᱧᱟᱯᱟᱢᱚᱜᱼᱟ, ᱜᱟᱛᱮ ᱠᱚᱲᱟ ᱠᱚ ᱮᱢᱟᱱ ᱴᱷᱮᱡ, ᱱᱩᱭᱟᱜ ᱪᱟᱨᱪᱟ ᱫᱚ ᱡᱟᱹᱨᱩᱲᱮᱢ ᱟᱸᱡᱚᱢ ᱛᱟᱭ ᱜᱮᱭᱟ᱾ ᱛᱚᱵᱮ ᱚᱱᱟ ᱛᱮᱵᱚᱱ ᱢᱮᱱ ᱫᱟᱲᱮᱭᱟᱜᱼᱟ, ᱱᱤᱛᱚᱜ ᱫᱚ ᱡᱚᱛᱚ ᱠᱷᱚᱡ ᱴᱚᱯ ᱨᱮ, ᱡᱚᱛᱚ ᱠᱷᱚᱡ ᱯᱷᱮᱢᱟᱥ ᱦᱤᱨᱳᱭᱤᱱ ᱫᱚ ᱦᱩᱭᱩᱜ ᱠᱟᱱ ᱛᱟᱵᱚᱱᱟ ᱯᱩᱱᱟᱹᱢ ᱥᱚᱨᱮᱱ᱾ ᱛᱚᱵᱮ ᱜᱟᱛᱮ ᱠᱚ, ᱯᱩᱱᱟᱹᱢ ᱥᱚᱨᱮᱱ ᱞᱟᱦᱟ ᱡᱚᱵ ᱜᱮ ᱵᱷᱤᱰᱤᱭᱳ ᱵᱮᱱᱟᱜ ᱛᱟᱦᱮᱱᱟ, ᱦᱚᱲ ᱢᱚᱡᱽ ᱢᱚᱡᱽ ᱠᱚ ᱠᱚᱢᱮᱱᱴᱟᱭ ᱠᱟᱱ ᱛᱟᱦᱮᱱᱟ, ᱱᱟᱯᱟᱭ ᱱᱟᱯᱟᱭ ᱠᱚ ᱠᱚᱢᱮᱱᱴᱟᱭ ᱠᱟᱱ ᱛᱟᱦᱮᱱᱟ, ᱟᱹᱰᱤ ᱪᱚᱨᱚᱠ, ᱟᱹᱰᱤ ᱱᱟᱭᱤᱥ, ᱥᱩᱯᱟᱨ ᱵᱷᱤᱰᱤᱭᱳ ᱚᱱᱠᱟ ᱠᱚ ᱠᱚᱢᱮᱱᱴᱟᱭ ᱠᱟᱱ ᱛᱟᱦᱮᱱᱟ᱾ ᱛᱚᱵᱮ ᱱᱤᱛᱚᱜ ᱡᱚᱵ ᱩᱱᱤᱭᱟᱜ ᱮᱞᱵᱟᱢ ᱵᱷᱤᱰᱤᱭᱳ ᱦᱩᱭᱩᱜ ᱛᱟᱭᱟ, ᱛᱚᱵᱮ ᱫᱚ ᱚᱱᱟ ᱫᱚᱠᱚ ᱠᱚᱢᱮᱱᱴᱮᱭᱟ ᱮᱠᱫᱚᱢ ᱪᱮᱫ ᱞᱮᱠᱟᱱᱟᱜ ᱠᱚ ᱠᱚᱢᱮᱱᱴᱮᱭᱟ, ᱚᱱᱟ ᱫᱚ ᱜᱷᱟᱹᱲᱤᱡ ᱯᱮ ᱯᱟᱲᱦᱟᱣ ᱛᱟᱵᱚᱱᱟ ᱱᱟᱦᱟᱜ ᱟᱨ ᱯᱮ ᱧᱮᱞ ᱛᱟᱵᱚᱱᱟ ᱱᱟᱦᱟᱜ᱾ ᱦᱤᱨᱳᱭᱤᱱ ᱠᱚ ᱵᱮᱱᱟᱜ ᱠᱟᱱ ᱛᱟᱵᱚᱱᱟ ᱟᱵᱚ ᱦᱚᱲ ᱦᱚᱯᱚᱱ, ᱛᱚᱵᱮ ᱛᱷᱚᱲᱟ ᱤᱡᱽᱡᱚᱛ ᱨᱮᱭᱟᱜ ᱦᱚᱸ ᱫᱷᱮᱭᱟᱱ ᱫᱚᱦᱚᱭ ᱞᱟᱹᱠ ᱠᱟᱱᱟ᱾ ᱚᱱᱟ ᱠᱚ ᱥᱟᱱᱟᱢᱟᱜ ᱜᱮ ᱪᱤᱠᱟᱹᱭ ᱢᱮ, ᱢᱮᱱᱠᱷᱟᱱ ᱚᱱᱟ ᱫᱚ ᱩᱠᱩ ᱩᱠᱩᱛᱮ ᱪᱤᱠᱟᱹᱭ ᱢᱮ᱾ ᱚᱱᱟ ᱠᱚᱫᱚ ᱟᱞᱚᱢ ᱵᱷᱤᱰᱤᱭᱳ ᱵᱟᱲᱟᱭᱟ ᱥᱮ ᱟᱞᱚᱢ ᱯᱷᱳᱴᱳ ᱵᱟᱲᱟᱭᱟ᱾ ᱡᱟᱦᱟᱸ ᱞᱮᱠᱟ ᱵᱷᱟᱭᱨᱟᱞ ᱮᱱ ᱛᱟᱢ ᱠᱷᱟᱡ ᱛᱚᱵᱮ ᱫᱚ ᱦᱚᱸᱜᱼᱚ ᱱᱚᱝᱠᱟ ᱵᱷᱟᱭᱨᱟᱞᱚᱜ ᱛᱟᱢᱟ ᱟᱨ ᱦᱚᱸᱜᱼᱚ ᱱᱚᱝᱠᱟ ᱱᱚᱡᱚᱨ ᱛᱮᱠᱚ ᱧᱮᱞ ᱢᱮᱭᱟ᱾ ᱡᱟᱦᱟᱸᱭ ᱠᱚᱲᱟ ᱜᱮᱭ ᱧᱮᱞ ᱢᱮᱭᱟ, ᱩᱱᱤᱭᱟᱜ ᱦᱩᱫᱤᱥ ᱦᱚᱸ ᱵᱚᱫᱚᱞ ᱩᱛᱟᱹᱨᱚᱜ ᱛᱟᱭᱟ᱾ ᱟᱢ ᱮᱴᱟᱜ ᱱᱚᱡᱚᱨ ᱛᱮᱜᱮ ᱧᱮᱞ ᱢᱮᱭᱟ ᱩᱱᱤ ᱫᱚ᱾ ᱟᱨ ᱚᱱᱠᱟᱱ ᱱᱚᱡᱚᱨ ᱛᱮᱠᱚ ᱧᱮᱞ ᱢᱮᱠᱷᱟᱱ ᱛᱚᱵᱮ ᱫᱚ ᱟᱢ ᱫᱚ ᱚᱠᱚᱭ ᱠᱚᱲᱟᱭ ᱤᱫᱤ ᱢᱮᱭᱟ, ᱚᱠᱚᱭ ᱠᱚᱲᱟ ᱴᱷᱮᱱ ᱮᱢ ᱵᱟᱯᱞᱟᱜᱼᱟ ᱟᱢ ᱫᱚ? ᱟᱨ ᱢᱟᱱ ᱞᱤᱭᱟ ᱡᱟᱦᱟᱸ ᱞᱮᱠᱟ ᱤᱫᱤ ᱠᱮᱫ ᱢᱮ ᱠᱷᱟᱡ ᱤᱫᱤ ᱠᱮᱫ ᱢᱮᱜᱮᱭᱟᱭ, ᱢᱮᱱᱠᱷᱟᱱ ᱛᱟᱭᱚᱢ ᱛᱮᱫᱚ ᱟᱢ ᱫᱚ ᱵᱟᱯᱞᱟ ᱠᱟᱛᱮ ᱦᱚᱸ ᱟᱢ ᱫᱚ ᱤᱡᱽᱡᱚᱛ ᱫᱚ ᱵᱟᱢ ᱧᱟᱢᱟ᱾ ᱟᱢ ᱫᱚ ᱚᱱᱟ ᱱᱚᱡᱚᱨ ᱛᱮᱜᱮ ᱠᱚ ᱧᱮᱞ ᱢᱮᱭᱟ ᱡᱟᱦᱟᱸᱭ ᱴᱷᱮᱡ ᱜᱮᱢ ᱵᱟᱯᱞᱟ ᱪᱟᱞᱟᱜ᱾ ᱟᱨ ᱟᱢᱟᱜ ᱤᱡᱽᱡᱚᱛ ᱵᱟᱝ ᱛᱟᱦᱮᱱ ᱛᱟᱢ ᱠᱷᱟᱱ ᱛᱚᱵᱮ ᱫᱚ ᱚᱱᱮ ᱠᱚ ᱢᱮᱱ ᱞᱮᱠᱟ ᱡᱟᱱᱣᱟᱨ ᱟᱨ ᱦᱚᱲ ᱨᱮᱫᱚ ᱠᱳᱱᱳ ᱯᱷᱟᱨᱟᱠ ᱜᱮ ᱵᱟᱝ ᱛᱟᱦᱮᱱᱟ᱾ ᱩᱱᱠᱩ ᱵᱟᱨᱟᱵᱟᱨᱤ ᱜᱮᱢ ᱦᱩᱭᱱᱟ ᱟᱢ ᱫᱚ, ᱡᱟᱦᱟᱸᱭ ᱜᱮ ᱡᱟᱦᱟᱸᱭ ᱴᱷᱮᱡ ᱜᱮ᱾ ᱵᱷᱤᱰᱤᱭᱳ ᱡᱮ ᱵᱷᱟᱭᱨᱟᱞ ᱠᱟᱱ, ᱚᱱᱟ ᱫᱚ ᱯᱩᱱᱟᱹᱢ ᱥᱚᱨᱮᱱ ᱠᱟᱱᱟᱭ ᱥᱮ ᱵᱟᱝ ᱠᱟᱱᱟᱭ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱟᱭᱢᱟ ᱦᱚᱲ ᱠᱚ ᱢᱮᱱᱫᱟ ᱩᱱᱤ ᱠᱟᱱᱟᱭ, ᱟᱨ ᱧᱮᱞ ᱨᱮᱦᱚᱸ ᱮᱱᱛᱮ ᱩᱱᱤ ᱞᱮᱠᱟᱜᱮ ᱧᱮᱞᱚᱜ ᱠᱟᱱᱟ᱾ ᱟᱫᱚ ᱱᱚᱣᱟ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤ ᱟᱠᱟᱫ ᱛᱟᱵᱚᱱ ᱠᱷᱟᱡ ᱫᱚ ᱞᱟᱭᱤᱠ ᱠᱟᱛᱟᱵᱚᱱ ᱯᱮ, ᱥᱮᱭᱟᱨ ᱠᱟᱛᱟᱵᱚᱱ ᱯᱮ, ᱟᱨ ᱥᱟᱶᱛᱮ ᱡᱟᱦᱟᱸᱭ ᱯᱮ ᱥᱟᱵᱥᱠᱨᱟᱭᱤᱵ ᱠᱟᱜ ᱛᱟᱵᱚᱱ ᱠᱷᱟᱡ ᱫᱚ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱠᱟᱛᱟᱵᱚᱱ ᱯᱮ᱾ ᱟᱨ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱟᱨᱦᱚᱸ ᱡᱚᱦᱟᱨ᱾